ᱡᱚᱦᱟᱨ ᱥᱟᱱᱟᱢ ᱫᱮᱥ ᱫᱤᱥᱚᱢ ᱧᱮᱧᱮᱞᱤᱭᱟᱹ ᱠᱚ, ᱟᱥᱚᱜ ᱟᱹᱧ ᱥᱟᱱᱟᱢ ᱠᱚᱜᱮ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱱᱚᱣᱟ ᱱᱤᱭᱩᱡᱽ ᱪᱮᱱᱮᱞ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱫᱚᱧ ᱤᱫᱤᱭᱮᱫ ᱯᱮᱭᱟ ᱡᱷᱟᱲᱠᱷᱚᱸᱰ ᱯᱚᱱᱚᱛ ᱨᱮᱱᱟᱜ ᱩᱞᱤᱦᱟᱹᱛᱩ ᱟᱹᱛᱩ, ᱡᱟᱦᱟᱸ ᱫᱚ ᱠᱷᱩᱸᱴᱤ ᱡᱤᱞᱟᱹ ᱨᱮ ᱢᱮᱱᱟᱜᱼᱟ᱾ ᱚᱸᱰᱮ ᱫᱷᱟᱹᱨᱛᱤ ᱟᱵᱟ ᱵᱤᱨᱥᱟᱹ ᱢᱩᱱᱰᱟᱹᱣᱟᱜ ᱡᱟᱱᱟᱢ ᱵᱷᱤᱴᱟᱹ, ᱚᱱᱟ ᱡᱟᱱᱟᱢ ᱵᱷᱤᱴᱟᱹ ᱪᱟᱞᱟᱣ ᱠᱟᱛᱮ, ᱚᱱᱟ ᱟᱹᱛᱩ ᱨᱮ ᱪᱟᱞᱟᱣ ᱠᱟᱛᱮ, ᱚᱱᱟ ᱵᱟᱹᱠᱷᱩᱞ ᱨᱤᱱᱤᱡ ᱜᱮ, ᱵᱤᱨᱥᱟᱹ ᱢᱩᱱᱰᱟᱹᱣᱟᱜ ᱵᱟᱹᱠᱷᱩᱞ ᱨᱤᱱᱤᱡ ᱜᱮ ᱛᱮᱥᱟᱨ ᱯᱤᱲᱦᱤ ᱨᱤᱱᱤᱡ ᱢᱤᱫᱴᱟᱝ ᱵᱟᱵᱟ ᱦᱚᱲ ᱢᱮᱱᱟᱭᱟ, ᱩᱱᱤ ᱥᱟᱶ ᱠᱩᱯᱩᱞᱤ ᱨᱚᱯᱚᱲ ᱦᱩᱭᱱᱟ ᱢᱩᱸᱰᱟᱹ ᱟᱲᱟᱝ ᱛᱮᱜᱮ, ᱢᱩᱸᱰᱟᱹ ᱯᱟᱹᱨᱥᱤ ᱛᱮᱜᱮ᱾ ᱮᱱᱠᱷᱟᱱ ᱫᱮᱞᱟ ᱮᱱᱠᱷᱟᱱ ᱚᱱᱟ ᱵᱚᱱ ᱟᱸᱡᱚᱢᱟ, ᱚᱸᱰᱮᱱᱟᱜ ᱚᱵᱚᱥᱛᱟ ᱪᱮᱫ ᱞᱮᱠᱟ, ᱚᱱᱟ ᱟᱹᱛᱩ ᱨᱮᱱᱟᱜ ᱚᱵᱚᱥᱛᱟ ᱪᱮᱫ ᱞᱮᱠᱟ, ᱩᱱᱠᱩᱣᱟᱜ ᱚᱵᱚᱥᱛᱟ ᱪᱮᱫ ᱞᱮᱠᱟ ᱢᱮᱱᱟᱜᱼᱟ, ᱚᱱᱟᱜᱮ ᱢᱟᱱᱚᱛᱟᱱ ᱯᱩᱞᱚᱠ ᱥᱤᱝ ᱵᱟᱹᱵᱩᱣᱟᱜ ᱠᱩᱯᱩᱞᱤ ᱨᱚᱯᱚᱲ ᱛᱟᱞᱟ ᱛᱮᱵᱚᱱ ᱟᱸᱡᱚᱢᱟ᱾ ᱫᱮᱞᱟ ᱮᱱᱠᱷᱟᱱ ᱥᱟᱱᱟᱢᱟᱜ ᱵᱩᱴᱟᱹ ᱵᱩᱴᱟᱹ ᱵᱚᱱ ᱵᱟᱲᱟᱭ ᱞᱮᱜᱮ, ᱚᱸᱰᱮ ᱪᱮᱫ ᱞᱮᱠᱟᱱ ᱚᱵᱚᱥᱛᱟ ᱢᱮᱱᱟᱜᱼᱟ, ᱚᱱᱟ ᱠᱚᱵᱚᱱ ᱵᱟᱲᱟᱭ ᱧᱟᱢᱟ᱾ ᱫᱮᱞᱟ ᱮᱱᱠᱷᱟᱱ ᱚᱱᱟ ᱵᱚᱱ ᱧᱮᱞᱟ᱾ ᱨᱮᱰᱤ᱾ ᱤᱧ ᱫᱚ ᱱᱤᱭᱟᱹ ᱚᱲᱟᱜ ᱥᱚᱱᱛᱤᱧ ᱞᱮᱞᱟ ᱠᱟᱫᱟ᱾ ᱟᱭᱳ ᱫᱟᱝ ᱦᱤᱡᱩᱜ ᱛᱮ ᱱᱮᱛᱟ᱾ ᱟᱪᱪᱷᱟ, ᱡᱚᱦᱟᱨ ᱜᱮ ᱟᱵᱟ᱾ ᱡᱚᱦᱟᱨ᱾ ᱟᱹᱞᱤᱧ ᱠᱳᱞᱠᱟᱛᱟ ᱛᱮ ᱟᱹᱞᱤᱧ ᱦᱮᱡ ᱟᱠᱟᱱᱟ᱾ ᱦᱮᱸ᱾ ᱟᱹᱞᱤᱧ ᱦᱚᱸ ᱢᱩᱱᱰᱟ ᱦᱚᱱ ᱦᱮᱠᱮ᱾ ᱛᱤᱥᱤᱝ ᱱᱤᱭᱟᱹ ᱫᱷᱟᱹᱨᱛᱤ ᱟᱵᱟ, ᱵᱤᱨᱥᱟ ᱟᱵᱟ ᱡᱮ ᱡᱚᱱᱚᱢ ᱰᱤᱦᱤ ᱦᱮᱠᱮ, ᱱᱤᱭᱟᱹ ᱫᱚ ᱩᱞᱤᱦᱟᱹᱛᱩ ᱧᱩᱛᱩᱢ ᱛᱮ᱾ ᱛᱚ ᱱᱮᱰᱮ ᱦᱮᱡ ᱠᱟᱛᱮ ᱟᱵᱮᱱ ᱠᱮ ᱱᱟᱢ ᱠᱟᱛᱮ ᱩᱰᱤ ᱵᱤᱨᱥᱟ ᱟᱵᱟ ᱵᱮᱯᱟᱨ ᱛᱮ ᱩᱰᱤ ᱞᱤᱧ ᱠᱤᱪᱷᱩ ᱠᱩᱞᱤ ᱵᱮᱱᱟᱞᱤᱧ᱾ ᱛᱚ ᱯᱨᱚᱛᱷᱚᱢ ᱨᱮ ᱟᱵᱮᱱᱟᱜ ᱧᱩᱛᱩᱢ ᱴᱟ ᱦᱩᱰᱤ ᱵᱮᱱ ᱢᱮᱱᱮᱜᱼᱟ? ᱟᱹᱞᱤᱧᱟᱜ ᱧᱩᱛᱩᱢ ᱫᱚ ᱥᱩᱠᱷᱨᱟᱢ ᱢᱩᱱᱰᱟ, ᱵᱤᱨᱥᱟ ᱢᱩᱱᱰᱟ ᱵᱚᱝᱥᱟᱡᱽ ᱜᱮ᱾ ᱟᱪᱪᱷᱟ᱾ ᱛᱤᱥᱨᱟ ᱯᱤᱲᱦᱤ᱾ ᱛᱤᱥᱨᱟ ᱯᱤᱲᱦᱤ᱾ ᱟᱵᱮᱱ ᱫᱚ ᱛᱚᱵᱮ ᱱᱤᱛᱚᱜ ᱟᱹᱞᱤᱧ ᱫᱚ ᱵᱤᱨᱥᱟ ᱯᱚᱛᱟ ᱜᱮ᱾ ᱵᱤᱨᱥᱟ ᱢᱩᱱᱰᱟ ᱠᱟ ᱯᱚᱛᱟ ᱥᱩᱠᱷᱨᱟᱢ ᱢᱩᱱᱰᱟ᱾ ᱥᱩᱠᱷᱨᱟᱢ ᱢᱩᱱᱰᱟ, ᱟᱪᱪᱷᱟ, ᱟᱪᱪᱷᱟ᱾ ᱟᱪᱪᱷᱟ, ᱱᱮᱰᱮ ᱟᱵᱚ ᱵᱤᱨᱥᱟ ᱟᱵᱟᱜ ᱡᱮ ᱯᱤᱲᱦᱤ ᱴᱟ ᱱᱮᱰᱮ ᱵᱟᱭ ᱟᱠᱟᱱᱟ, ᱱᱮᱰᱮ ᱡᱮ ᱟᱵᱚᱣᱟᱜ ᱵᱚᱝᱥᱚ ᱠᱚ ᱢᱮᱱᱟᱜ ᱵᱚᱱᱟ, ᱪᱤᱱᱟᱢ ᱵᱚᱝᱥᱚ ᱱᱮᱰᱮ ᱢᱮᱱᱟᱜ ᱠᱚᱣᱟ ᱢᱩᱱᱰᱟ ᱠᱚ? ᱵᱚᱝᱥᱟᱡᱽ ᱠᱚ ᱢᱟᱱᱮ ᱢᱩᱱᱰᱟ ᱠᱚ ᱢᱮᱱᱟᱜ ᱠᱚᱣᱟ, ᱟᱨ ᱦᱟᱱᱛᱮ ᱮᱴᱟᱜ ᱵᱷᱟᱥᱟ ᱠᱚ ᱥᱮᱱᱚᱜ ᱠᱟᱱᱟ᱾ ᱤᱥᱟᱭ, ᱤᱥᱟᱭ ᱪᱟᱞᱮ ᱜᱮᱭᱟ ᱠᱚ ᱛᱷᱚᱲᱟ᱾ ᱟᱪᱪᱷᱟ, ᱟᱪᱪᱷᱟ᱾ ᱦᱟᱱᱛᱮ ᱠᱚ ᱥᱮᱱᱚᱜ ᱠᱟᱱᱟ᱾ ᱟᱞᱮ ᱦᱟᱜᱟ ᱠᱚ ᱱᱤᱠᱩ ᱦᱟᱭ᱾ ᱢᱟᱱᱮ ᱮᱴᱮᱫ ᱨᱮ, ᱡᱮᱭᱥᱮ ᱠᱟᱹᱱᱩ, ᱥᱩᱜᱩᱱᱟ, ᱤᱱᱠᱩ ᱦᱟᱜᱟ ᱠᱚ ᱛᱟᱦᱮᱸ ᱠᱟᱱᱟ᱾ ᱟᱨ ᱟᱠᱚ ᱫᱚ ᱠᱟᱹᱱᱩ ᱟᱛᱮ ᱦᱟᱱᱛᱮ ᱠᱚ ᱥᱮᱱᱚᱜ ᱞᱮᱱᱟ, ᱫᱷᱟᱨᱟᱢ ᱠᱚ ᱵᱟᱫᱚᱞᱤ ᱠᱮᱫᱟ᱾ ᱟᱨ ᱟᱵᱚ ᱫᱚ ᱥᱩᱜᱩᱱᱟ ᱵᱚᱝᱥᱟᱡᱽ ᱨᱮ ᱱᱮᱛᱮ ᱱᱟᱦᱟᱜ ᱢᱮᱱᱟᱜ ᱵᱚᱜᱮᱭᱟ ᱵᱟᱝ, ᱟᱹᱫᱤᱵᱟᱹᱥᱤ᱾ ᱟᱪᱪᱷᱟ᱾ ᱛᱚ ᱱᱤᱛᱚᱜ ᱱᱤᱭᱟᱹ ᱩᱞᱤᱦᱟᱛᱩ ᱨᱮ ᱢᱚᱴᱟᱢᱩᱴᱤ ᱪᱤᱢᱱᱟ ᱚᱲᱟᱜ ᱟᱵᱮᱱᱟᱜ ᱦᱤᱥᱟᱹᱵ ᱛᱮ ᱢᱮᱱᱟᱜᱼᱟ ᱱᱤᱛᱚᱜ ᱵᱟᱭ ᱠᱟᱱᱟ ᱟᱵᱚᱣᱟᱜ ᱢᱩᱱᱰᱟ ᱠᱚᱣᱟᱜ? ᱯᱩᱨᱟ ᱫᱚ ᱢᱩᱱᱰᱟ ᱠᱚᱣᱟᱜ 50-60 ᱢᱮᱱᱟᱜᱼᱟ᱾ ᱦᱮᱸ᱾ ᱟᱨ ᱦᱟᱱᱠᱩᱣᱟᱜ ᱢᱮᱱᱟᱜᱼᱟ᱾ ᱦᱟᱱᱠᱩᱣᱟᱜ ᱵᱚᱞᱛᱮ ᱚᱠᱚᱭ ᱠᱚᱠᱚ ᱤᱥᱟᱹᱭ ᱟᱠᱟᱱᱟ, ᱢᱩᱱᱰᱟ ᱛᱮᱭᱟᱜ ᱤᱥᱟᱹᱭ ᱟᱠᱟᱱᱟ ᱠᱚ? ᱦᱟᱱᱠᱩ ᱪᱤᱢᱤᱱ ᱚᱲᱟᱜ ᱟᱠᱚ? ᱦᱟᱱᱠᱩ᱾ ᱦᱟᱱᱠᱩ ᱫᱚ 50-60 ᱫᱚ ᱢᱮᱱᱟᱜ ᱜᱮᱭᱟ, ᱵᱟᱨᱟᱵᱟᱨᱤ ᱱᱚᱣᱟ ᱜᱮ ᱢᱮᱱᱟᱜ ᱜᱮᱭᱟ᱾ ᱚ, ᱛᱟᱦᱞᱮ ᱢᱩᱱᱰᱟ ᱟᱨ ᱟᱵᱚᱣᱟᱜ ᱟᱫᱤ ᱢᱩᱱᱰᱟ ᱟᱨ ᱱᱤᱛᱚᱜ ᱡᱮ ᱢᱩᱱᱰᱟ ᱠᱟᱛᱮ ᱠᱚ ᱤᱥᱟᱹᱭ ᱟᱠᱟᱱᱟ, ᱩᱱᱠᱩ ᱫᱚ ᱯᱨᱟᱭ ᱵᱚᱨᱟᱵᱚᱨᱤ ᱜᱮ, ᱵᱟᱨᱟᱵᱟᱨᱤ᱾ ᱦᱮᱸ, ᱢᱟᱱᱮ 50-50 ᱡᱮᱴᱟ ᱠᱚ ᱢᱮᱱᱟ ᱵᱟᱝᱞᱟ ᱛᱮ, ᱤᱱᱟᱹ ᱨᱮᱜᱮ, ᱦᱮᱸ᱾ ᱟᱨ ᱱᱚᱰᱮ ᱩᱞᱤᱦᱟᱛᱩ ᱨᱮ ᱟᱵᱚ ᱢᱩᱱᱰᱟ ᱵᱟᱫ ᱛᱮ, ᱢᱩᱱᱰᱟ ᱟᱨ ᱠᱤᱪᱷᱩ ᱢᱩᱱᱰᱟ ᱛᱮᱭᱟᱜ ᱠᱚ ᱤᱥᱟᱹᱭ ᱟᱠᱟᱱᱟ᱾ ᱦᱮᱸ᱾ ᱛᱚ ᱤᱱᱟᱹ ᱵᱟᱫ ᱛᱮ ᱠᱟᱱᱟ ᱡᱟᱹᱛᱤ ᱨᱮᱱ ᱦᱚᱲ ᱠᱚ ᱢᱮᱱᱟᱜ ᱠᱚᱣᱟ ᱱᱚᱰᱮ? ᱟᱨ ᱮᱴᱟᱜ ᱫᱚ ᱩᱨᱟᱝ, ᱤᱭᱟᱹ ᱠᱚ ᱢᱮᱱᱟᱜ ᱠᱚᱣᱟ, ᱢᱟᱪᱷᱩᱣᱟ᱾ ᱢᱟᱪᱷᱩᱣᱟ, ᱡᱮ ᱢᱟᱪᱷᱩᱣᱟ᱾ ᱦᱟᱭ ᱜᱮᱠᱚ ᱥᱟᱵ ᱠᱚᱣᱟ ᱩᱱᱠᱩ᱾ ᱦᱮᱸ, ᱟᱨ ᱮᱱᱟ ᱯᱟᱦᱞᱟ, ᱞᱚᱦᱲᱟ᱾ ᱞᱚᱦᱲᱟ, ᱡᱮᱴᱟ ᱢᱟᱱᱮ ᱯᱷᱟᱞ, ᱫᱟᱛᱨᱚᱢ ᱱᱤᱭᱟᱹ ᱠᱚᱠᱚ ᱵᱟᱭᱟ, ᱩᱱᱠᱩ ᱞᱚᱦᱟᱨ ᱠᱚ ᱢᱮᱛᱟ ᱠᱚᱣᱟ ᱱᱚᱰᱮ᱾ ᱟᱵᱚᱣᱟᱜ ᱵᱟᱝᱞᱟ ᱨᱮ ᱯᱮᱲᱮ ᱠᱚ ᱢᱮᱱᱟᱜ ᱠᱚᱣᱟ ᱟᱹᱰᱤ ᱞᱮᱠᱟ᱾ ᱯᱮᱲᱮ, ᱯᱮᱲᱮ᱾ ᱯᱮᱲᱮ ᱠᱚ ᱢᱮᱱᱟᱜ ᱠᱚᱣᱟ᱾ ᱯᱮᱲᱮ ᱢᱟᱱᱮ ᱚᱱᱟ ᱠᱤᱪᱨᱤᱡ ᱠᱚ ᱵᱟᱭᱟ ᱫᱚ, ᱜᱟᱢᱪᱷᱟ ᱠᱚᱠᱚ ᱵᱟᱭᱟ ᱩᱱᱠᱩ? ᱟᱫᱚ ᱠᱟᱠᱚ ᱚᱠᱟ ᱡᱟᱱᱮ ᱠᱚ ᱥᱤᱫᱟ ᱫᱚᱠᱚ ᱵᱟᱭ ᱠᱟᱱᱟ᱾ ᱟᱪᱪᱷᱟ᱾ ᱟᱪᱪᱷᱟ, ᱱᱤᱛᱚᱜ ᱟᱵᱚᱣᱟᱜ ᱡᱮ ᱪᱤᱢᱛᱟ ᱢᱩᱱᱰᱟ ᱠᱚ ᱢᱮᱱᱟᱜ ᱠᱚᱣᱟ ᱱᱤᱭᱟᱹ ᱩᱞᱤᱦᱟᱛᱩ ᱨᱮ, ᱟᱠᱚᱣᱟᱜ ᱨᱳᱡᱽᱜᱟᱨ ᱠᱚ ᱠᱟᱱᱟ ᱛᱮ ᱦᱩᱭᱩᱜ ᱛᱟᱱᱟ, ᱢᱟᱱᱮ ᱪᱟᱥᱵᱟᱥ ᱠᱚ ᱢᱮᱱᱟᱜ ᱜᱮᱭᱟ? ᱪᱟᱥᱵᱟᱥ ᱜᱮ ᱢᱮᱱᱟᱜᱼᱟ, ᱟᱨ ᱥᱚᱨᱠᱟᱨᱟᱜ ᱤᱭᱟᱹ ᱫᱚ ᱵᱟᱹᱱᱩᱜᱼᱟ᱾ ᱥᱚᱨᱠᱟᱨᱟᱜ ᱠᱳᱱᱳ ᱯᱷᱮᱥᱤᱞᱤᱴᱤ ᱫᱚ ᱱᱮᱠᱟ ᱠᱟᱯᱮ ᱧᱟᱢ ᱫᱮᱫᱟ? ᱠᱟ ᱧᱟᱢᱚᱜ ᱠᱟᱱᱟ᱾ ᱟᱪᱪᱷᱟ, ᱡᱮᱴᱟ ᱠᱚ ᱢᱮᱱᱮᱭᱟ, ᱟᱵᱚ ᱵᱟᱝᱞᱟ ᱨᱮᱠᱚ ᱢᱮᱱᱮᱭᱟ ᱵᱟᱨᱫᱷᱚᱠᱚ ᱵᱷᱟᱛᱟ, 60 ᱵᱚᱪᱷᱚᱨ ᱦᱩᱭ ᱡᱟᱱ ᱨᱮ ᱱᱚᱜᱼᱚᱭ ᱵᱷᱟᱛᱟ ᱧᱟᱢᱚᱜᱼᱟ ᱥᱚᱨᱠᱟᱨ ᱛᱚᱨᱚᱯ ᱛᱮ, ᱮᱱᱠᱟ ᱠᱤ ᱧᱟᱢᱚᱜ ᱛᱟᱱᱟ? ᱪᱮᱫ ᱞᱮᱠᱟᱱᱟᱜ? ᱵᱷᱟᱛᱟ ᱡᱮ ᱥᱚᱨᱠᱟᱨ ᱛᱮ, ᱢᱟᱱᱮ 60 ᱵᱚᱪᱷᱚᱨ ᱦᱩᱭ ᱯᱚᱨᱟᱣ ᱡᱟᱱ ᱨᱮ ᱵᱷᱟᱛᱟ ᱧᱟᱢᱚᱜᱼᱟ᱾ ᱦᱮᱸ, ᱚᱱᱟ ᱫᱚ ᱠᱟᱡᱤ ᱵᱟᱦᱨᱤ ᱠᱟᱡᱤ ᱛᱮᱱᱟᱜ ᱠᱟ ᱧᱟᱢᱚᱜ ᱛᱟᱱᱟ᱾ ᱠᱟ ᱧᱟᱢᱚᱜ ᱛᱟᱱᱟ᱾ ᱠᱟ ᱧᱟᱢᱚᱜ ᱛᱟᱱᱟ᱾ ᱟᱨ ᱛᱟ ᱩᱞᱤᱦᱟᱛᱩ ᱱᱤᱭᱟᱹ ᱦᱟᱛᱩ ᱨᱮᱜᱮ ᱟᱨᱚ ᱡᱮᱛᱟᱭ ᱠᱚᱠᱚ ᱧᱟᱢ ᱛᱮᱫᱟ ᱠᱚ? ᱠᱟᱠᱚ ᱧᱟᱢ ᱟᱠᱟᱫᱟ, ᱮᱱᱠᱟ ᱫᱚ ᱟᱞᱮᱭᱟᱜ ᱵᱤᱨᱥᱟ ᱵᱚᱝᱥᱟᱡᱽ ᱠᱚ ᱢᱮᱱ ᱞᱮᱠᱟ ᱛᱮᱜᱮ ᱥᱚᱨᱠᱟᱨ ᱟᱞᱮ ᱯᱩᱨᱟᱹ ᱜᱮᱞᱮ ᱥᱟᱨᱦᱟᱣ ᱛᱟᱱ ᱛᱟᱭ ᱠᱟᱱᱟ ᱢᱮᱱᱛᱮ ᱵᱟᱨ ᱦᱚᱲᱟᱜ ᱱᱚᱠᱨᱤ ᱧᱟᱢ ᱟᱠᱟᱱᱟ᱾ ᱵᱟᱨ ᱦᱚᱲ ᱱᱚᱠᱨᱤ ᱠᱚ ᱧᱟᱢ ᱟᱠᱟᱱᱟ᱾ ᱱᱮ ᱠᱚᱨᱮ ᱵᱷᱟᱛᱟ ᱫᱚ ᱠᱳᱱᱳ ᱚᱠᱟ ᱧᱟᱢ ᱟᱠᱟᱱᱟ? ᱢᱟᱥᱟᱨᱮ ᱠᱟᱹᱢᱤ ᱛᱮᱱᱟᱜ ᱟᱨ ᱱᱮ ᱱᱟ ᱠᱚᱞᱮᱡᱽ ᱵᱮᱲᱟ ᱮᱱᱠᱷᱟᱱ ᱠᱚᱨᱮ ᱦᱩᱲᱤ ᱞᱮᱠᱟ ᱠᱩᱲᱤ ᱠᱚᱠᱚ ᱠᱟᱹᱢᱤ ᱛᱮᱱᱟ ᱱᱟ᱾ ᱟᱪᱪᱷᱟ, ᱱᱮᱰᱮ ᱡᱮᱨᱚᱠᱚᱢ ᱫᱟᱭ ᱦᱚᱱ ᱠᱚ, ᱵᱩᱰᱷᱤ ᱦᱚᱱ ᱠᱚ, ᱢᱟ ᱦᱚᱱ ᱠᱚ, ᱩᱱᱠᱩ ᱫᱚ ᱠᱟᱱᱟ ᱯᱚᱭᱥᱟ ᱨᱳᱡᱽᱜᱟᱨ, ᱥᱩᱱᱩᱢ ᱵᱩᱞᱩᱝ ᱱᱟᱛᱤᱱ ᱛᱮ ᱡᱟ ᱯᱚᱭᱥᱟ ᱠᱚ ᱫᱚᱨᱠᱟᱨ, ᱠᱤᱪᱨᱤ ᱰᱮᱜᱟ ᱱᱟᱛᱤᱱ ᱛᱮ ᱡᱮ ᱯᱚᱭᱥᱟ ᱫᱚᱨᱠᱟᱨᱚᱜᱼᱟ, ᱦᱟᱴ ᱵᱟᱡᱟᱨ ᱱᱟᱛᱤᱱ ᱛᱮ, ᱤᱱᱟᱹ ᱯᱚᱭᱥᱟ ᱠᱟᱱᱟᱜ ᱛᱮ ᱨᱳᱡᱽᱜᱟᱨᱚᱜᱼᱟ? ᱱᱟ ᱫᱚᱞᱮ ᱟᱠᱚ ᱠᱚ ᱱᱚᱠᱨᱤ ᱠᱟᱱ ᱜᱮᱭᱟ, ᱢᱟᱱᱮ ᱢᱟᱡᱫᱩᱨᱤ ᱠᱚ ᱠᱟᱹᱢᱤ ᱛᱟᱦᱮᱱᱟ, ᱤᱱᱟᱹ ᱛᱮᱜᱮ ᱞᱮ ᱫᱟᱭᱥᱮ ᱠᱚᱠᱚ ᱠᱟᱹᱢᱤ ᱠᱚᱣᱟ, ᱵᱟᱵᱟ ᱠᱚ ᱟᱹᱠᱷᱨᱤᱧᱟ, ᱤᱱᱟᱹ ᱢᱮᱱᱛᱮᱜᱮ ᱤᱱᱟᱹ ᱯᱚᱭᱥᱟ ᱧᱟᱢᱚᱜ ᱛᱟᱦᱮᱱᱟ᱾ ᱚ, ᱱᱮᱛᱟᱨ ᱤᱭᱟᱹ ᱛᱟᱦᱞᱮ ᱢᱟᱱᱮ ᱫᱚ ᱵᱟᱦᱟᱨ ᱛᱮᱠᱚ ᱠᱟᱹᱢᱤ ᱥᱮᱱᱚᱜ ᱛᱟᱦᱮᱱᱟ ᱠᱚ᱾ ᱦᱮᱸ, ᱵᱟᱦᱟᱨ ᱛᱮ ᱵᱚᱞᱛᱮ ᱠᱟᱱᱟ, ᱫᱤᱠᱩ ᱚᱲᱟᱜ ᱠᱚᱨᱮ ᱠᱚ ᱠᱟᱹᱢᱤ ᱵᱟᱲᱟ ᱠᱮᱫᱟ? ᱫᱤᱠᱩ ᱚᱲᱟᱜ ᱠᱚᱨᱮ ᱠᱚ ᱠᱟᱹᱢᱤ ᱛᱟᱦᱮᱱᱟ ᱠᱚ᱾ ᱟᱪᱪᱷᱟ, ᱟᱪᱪᱷᱟ᱾ ᱠᱟᱹᱢᱤ ᱛᱟᱦᱮᱱᱟ ᱠᱚ᱾ ᱟᱨ ᱡᱟ ᱱᱤᱛᱚᱝ ᱪᱟᱥᱵᱟᱥ ᱡᱮᱨᱚᱠᱚᱢ ᱢᱮᱱᱟᱜᱼᱟ ᱦᱚᱲ ᱚᱲᱟᱜ ᱯᱨᱚᱛᱤ, ᱮᱱᱠᱷᱟᱱ ᱪᱟᱥᱵᱟᱥ ᱠᱤ ᱥᱮᱨᱢᱟ ᱢᱚᱴᱟᱢᱩᱴᱤ ᱵᱟᱵᱟ ᱪᱟᱣᱞᱮ ᱦᱩᱭᱩᱜᱼᱟ? ᱥᱟᱞ ᱵᱷᱟᱨᱤ ᱨᱮ ᱠᱟᱣ ᱵᱟᱣ ᱠᱟᱢ ᱥᱮ ᱠᱟᱢ 3-6 ᱤᱢᱤᱱᱟ ᱨᱮ᱾ 3-6 ᱫᱤᱱ ᱨᱮ᱾ ᱟᱪᱪᱷᱟ, ᱪᱤᱢᱤᱱᱫᱟᱨ ᱵᱚᱪᱷᱚᱨ ᱨᱮ ᱪᱤᱢᱤᱱᱫᱟᱨ ᱵᱟᱵᱟ ᱪᱟᱥ ᱦᱩᱭᱩᱜᱼᱟ? ᱤᱭᱟᱹ ᱢᱟᱱᱮ, ᱡᱟᱨᱜᱤ ᱨᱮ ᱢᱚᱥᱟ ᱟᱨ ᱱᱟ ᱨᱟᱵᱤ᱾ ᱮᱱᱟᱜᱮ ᱚᱵᱟ ᱛᱟᱱᱟ᱾ ᱚ, ᱟᱪᱪᱷᱟ᱾ ᱟᱪᱪᱷᱟ, ᱟᱵᱮᱱ ᱠᱤ ᱱᱤᱭᱟᱹ ᱜᱚᱵᱷᱚᱨᱱᱢᱮᱱᱴ ᱛᱚᱨᱚᱯ ᱛᱮᱭᱟᱜ ᱱᱤᱭᱟᱹ ᱡᱮ ᱵᱮᱱ ᱞᱟᱹᱭ ᱵᱟᱲᱟ ᱠᱮᱫᱟ, ᱱᱤᱭᱟᱹ ᱵᱷᱚᱜᱚᱵᱟᱱ ᱵᱤᱨᱥᱟ ᱟᱵᱟᱜ ᱡᱮ ᱰᱤᱦᱤᱴᱟ ᱵᱮᱱ ᱢᱮᱱᱴᱮᱱ ᱠᱮᱫᱟ, ᱱᱤᱭᱟᱹ ᱫᱩᱨ ᱫᱩᱨ ᱛᱮᱭᱟᱜ ᱠᱚ ᱦᱤᱡ ᱛᱟᱱᱟ, ᱦᱚᱲ ᱠᱚᱠᱚ ᱞᱮᱞ ᱤᱫᱤ ᱡᱮᱫᱟ᱾ ᱛᱚ ᱱᱤᱭᱟᱹ ᱡᱮ ᱨᱚᱠᱷᱚᱱᱟ ᱵᱮᱠᱷᱚᱱ ᱟᱵᱮᱱ ᱡᱮ ᱫᱟᱭᱤᱛᱛᱚ ᱱᱤᱭᱟᱹ ᱵᱮᱱ ᱦᱟᱛᱟᱣ ᱫᱟ, ᱫᱚᱦᱚ ᱛᱮᱫᱟ ᱵᱮᱱ ᱱᱤᱛ ᱦᱚᱸ, ᱡᱚᱫᱤᱭᱳ ᱱᱤᱭᱟᱹ ᱟᱵᱚᱣᱟᱜ ᱯᱚᱨᱚᱢᱯᱚᱨᱟ ᱱᱟᱛᱤᱱ ᱛᱮ ᱟᱵᱮᱱ ᱵᱮᱱ ᱫᱚᱦᱚ ᱫᱟ, ᱠᱤᱱᱛᱩ ᱥᱚᱨᱠᱟᱨᱤ ᱛᱚᱨᱚᱯ ᱛᱮᱭᱟᱜ ᱥᱮᱨᱚᱠᱚᱢ ᱠᱤᱪᱷᱩ ᱟᱵᱮᱱ ᱠᱤ ᱱᱟᱢ ᱡᱮᱫᱟ ᱵᱮᱱ? ᱥᱚᱨᱠᱟᱨ ᱛᱮᱫᱚ ᱟᱹᱞᱤᱧ ᱫᱚ ᱠᱷᱟᱹᱞᱤ ᱧᱟᱢ ᱮᱫᱟ ᱡᱮᱥᱚᱱᱛᱤ, ᱦᱟᱲᱟᱢ ᱵᱩᱲᱦᱤᱭᱟᱜ ᱡᱟᱱᱟ ᱛᱮᱫᱚ ᱥᱚᱵᱮᱱ ᱠᱚ ᱯᱚᱭᱥᱟ ᱠᱚ ᱧᱟᱢ ᱮᱫᱟ, ᱯᱮᱱᱥᱚᱱ᱾ ᱟᱪᱪᱷᱟ, ᱯᱮᱱᱥᱚᱱ᱾ ᱦᱮᱸ, ᱯᱮᱱᱥᱚᱱ᱾ ᱟᱪᱪᱷᱟ, ᱟᱪᱪᱷᱟ᱾ ᱮᱱᱟ ᱵᱟᱲᱤ ᱜᱮ᱾ ᱟᱪᱪᱷᱟ᱾ ᱟᱨ ᱤᱭᱟᱹ ᱪᱟᱣᱞᱤ᱾ ᱟᱪᱪᱷᱟ, ᱯᱮᱱᱥᱚᱱ ᱴᱟ ᱛᱤᱱᱟᱹᱜ ᱠᱟᱛᱮ ᱢᱟᱥᱚ ᱨᱮ ᱧᱟᱢ ᱡᱮᱫᱟ ᱵᱮᱱ? 1000 ᱢᱟᱹᱦᱤᱱᱟᱹ᱾ ᱢᱟᱹᱦᱤᱱᱟᱹ᱾ ᱮᱱᱟᱴᱟ ᱟᱵᱮᱱ ᱵᱮᱱ ᱧᱟᱢ ᱫᱮᱫᱟ? ᱦᱮᱸ, ᱢᱟᱹᱦᱤᱱᱟᱹ ᱵᱟ, ᱟᱹᱞᱤᱧ ᱦᱟᱲᱟᱢ ᱵᱩᱲᱦᱤᱭᱟᱹ ᱜᱮ ᱫᱚ᱾ ᱟᱪᱪᱷᱟ, ᱟᱪᱪᱷᱟ, ᱟᱪᱪᱷᱟ᱾ ᱦᱮᱸ᱾ ᱟᱨ ᱱᱤᱭᱟᱹ ᱢᱮᱱᱴᱮᱱ ᱱᱟᱛᱤᱱ ᱛᱮ ᱱᱮ ᱡᱮ ᱞᱮᱞ ᱠᱟᱫᱟ ᱞᱤᱧ ᱠᱤᱪᱷᱩ ᱡᱚᱵᱽᱨᱟ ᱴᱚᱵᱽᱨᱟ ᱢᱮᱱᱟᱜᱼᱟ, ᱤᱱᱟ ᱠᱚ ᱯᱟᱨᱪᱷᱟ ᱵᱟᱲᱟ ᱱᱟᱛᱤᱱ ᱛᱮ ᱚᱠᱚᱭ ᱠᱚ ᱠᱚᱨᱟᱣᱟ ᱤᱱᱟ ᱠᱚ? ᱚᱱᱟ ᱠᱚᱫᱚ ᱡᱮᱛᱟ ᱠᱟ ᱟᱹᱧ ᱜᱮ ᱥᱟᱢᱟᱭ ᱦᱚᱣᱟ ᱠᱟᱛᱮᱧ ᱥᱟᱯᱷᱟᱭᱮᱫᱟ᱾ ᱟᱨ ᱟᱹᱧ ᱜᱮ ᱵᱚᱸᱜᱟ ᱛᱟᱱᱟᱹᱧ᱾ ᱟᱪᱪᱷᱟ᱾ ᱨᱳᱡᱽ ᱫᱚ ᱚᱠᱟ ᱢᱟᱱᱮ, ᱦᱟᱯᱛᱟ ᱨᱮ ᱵᱟᱨ ᱥᱟᱭ᱾ ᱟᱪᱪᱷᱟ᱾ ᱨᱳᱡᱽ ᱫᱚ ᱠᱟ ᱫᱟᱲᱮᱭᱟᱜᱼᱟ, ᱤᱱᱟᱹᱛᱮ ᱦᱟᱯᱛᱟ ᱨᱮ ᱵᱟᱨᱥᱤᱧ᱾ ᱟᱪᱪᱷᱟ, ᱟᱪᱪᱷᱟ᱾ ᱟᱪᱪᱷᱟ, ᱟᱵᱤᱱᱟᱜ ᱛᱟᱦᱞᱮ ᱯᱚᱨᱤᱵᱟᱨ ᱨᱮ ᱚᱠᱚᱭ ᱚᱠᱚᱭ ᱠᱚ ᱢᱮᱱᱟᱜ ᱠᱚᱣᱟ? ᱯᱚᱨᱤᱵᱟᱨ ᱨᱮ ᱟᱞᱮ ᱫᱚ 18 ᱡᱚᱱ ᱢᱮᱱᱟᱜ ᱞᱮᱭᱟ᱾ ᱟᱨ ᱱᱤᱛᱚᱝ ᱛᱤᱱᱟᱹᱜ ᱢᱮᱱᱟᱜ ᱯᱮᱭᱟ ᱱᱤᱛᱚᱝ ᱱᱚᱰᱮ? ᱱᱮᱛᱟᱨ ᱟᱹᱞᱤᱧ ᱵᱟᱨ ᱦᱚᱲ ᱜᱮ᱾ ᱟᱨ ᱟᱞᱮ ᱦᱟᱜᱟ ᱢᱮᱱᱟᱭ ᱫᱚ ᱟᱡᱟᱜ ᱛᱮ ᱦᱩᱰᱤᱧ ᱤᱱᱤ ᱨᱟᱸᱪᱤ ᱨᱮ ᱢᱮᱱᱟᱭ, ᱤᱱᱤ ᱯᱩᱞᱤᱥ ᱠᱟᱹᱢᱤ ᱠᱟᱱᱟᱭ, ᱤᱱᱟᱹ ᱢᱮᱱᱛᱮ ᱱᱟ ᱮᱸᱰᱮ ᱜᱮ ᱠᱟᱹᱢᱤ ᱫᱚ ᱚᱠᱟ ᱠᱮᱫᱟᱭ, ᱨᱤᱴᱟᱭᱟᱨ ᱞᱮᱱᱟᱭ, ᱮᱱᱛᱮ ᱨᱮᱜᱮ ᱦᱚᱱ ᱠᱚ ᱯᱟᱲᱟᱣ ᱡᱟᱜ ᱠᱚᱣᱟ᱾ ᱦᱮᱸ᱾ ᱟᱨ ᱱᱮᱛᱟᱨ ᱟᱞᱮᱭᱟᱜ ᱦᱟᱜᱟ, ᱢᱟᱱᱮ ᱦᱟᱜᱟ ᱠᱤᱱ, ᱟᱱᱟᱜᱟ ᱦᱚᱱ ᱠᱤᱱ, ᱤᱱᱠᱤᱱ ᱥᱚᱨᱠᱟᱨᱤ ᱱᱚᱠᱨᱤ ᱢᱮᱱᱛᱮ ᱦᱚᱱ ᱠᱚ ᱥᱚᱵᱮᱱ ᱯᱟᱲᱟᱣ ᱠᱚ, ᱢᱟᱡᱟ ᱠᱚ ᱯᱟᱲᱟᱣ ᱠᱟᱱ ᱢᱮᱱᱛᱮ ᱠᱷᱩᱱᱴᱨᱤ ᱠᱚ ᱛᱟᱦᱮᱱ ᱛᱩᱱ᱾ ᱟᱪᱪᱷᱟ, ᱟᱵᱤᱱᱟᱜ ᱵᱮᱴᱟ ᱵᱮᱴᱤ ᱫᱚ ᱪᱮᱫ ᱢᱮᱱᱟᱜ ᱱᱤᱛᱚᱝ? ᱵᱮᱴᱟ ᱵᱮᱴᱤ ᱢᱮᱱᱟᱜ ᱠᱚᱣᱟ ᱯᱟᱸᱪ ᱪᱷᱚ ᱡᱚᱱ᱾ ᱪᱷᱚ ᱡᱚᱱ᱾ ᱪᱷᱚ ᱡᱚᱱ ᱢᱮᱱᱟᱜ ᱠᱚᱣᱟ᱾ ᱱᱚᱰᱮ ᱜᱮ ᱥᱚᱵᱮᱱ ᱠᱚ ᱛᱟᱦᱮᱱᱟ? ᱥᱚᱵᱮᱱ ᱮᱸᱰᱮ ᱠᱚ ᱛᱟᱦᱮᱱᱟ᱾ ᱟᱪᱪᱷᱟ, ᱟᱪᱪᱷᱟ, ᱠᱷᱩᱸᱴᱤ ᱵᱟᱡᱟᱨ ᱨᱮ ᱮᱸᱰᱮ? ᱠᱷᱩᱸᱴᱤ ᱨᱮᱜᱮ᱾ ᱟᱨ ᱱᱚᱰᱮ ᱫᱚ ᱟᱵᱮᱱ ᱵᱟᱨ ᱦᱚᱲ ᱜᱮᱵᱮᱱ ᱛᱟᱦᱮᱱᱟ? ᱟᱹᱞᱤᱧ ᱵᱟᱨ ᱨᱮᱜᱮ᱾ ᱟᱪᱪᱷᱟ, ᱤᱥᱩ ᱜᱮ, ᱦᱮᱸ, ᱥᱩᱜᱟᱨ ᱞᱤᱧ ᱴᱷᱚᱴ ᱠᱮᱫᱟ, ᱤᱥᱩ, ᱟᱵᱮᱱ ᱠᱮ ᱤᱥᱩ ᱤᱥᱩ, ᱢᱟᱱᱮ ᱟᱹᱞᱤᱧᱟᱜ ᱡᱚᱦᱟᱨ, ᱡᱮ ᱟᱢᱱᱟ ᱢᱚᱴᱟᱢᱩᱴᱤ ᱵᱤᱨᱥᱟ ᱟᱵᱟᱜ ᱡᱮ ᱱᱤᱭᱟᱹ ᱩᱞᱤᱦᱟᱛᱩ ᱦᱮᱡ ᱥᱮᱴᱮᱨ ᱠᱟᱛᱮ ᱟᱹᱞᱤᱧᱟᱜ ᱢᱟᱱᱮ ᱚᱱᱮᱠ ᱠᱤᱪᱷᱩ ᱞᱤᱧ ᱴᱷᱚᱴ ᱧᱟᱢ ᱠᱮᱫᱟ᱾ ᱦᱮᱸ, ᱟᱨ ᱱᱤᱛᱚᱝ ᱫᱚ ᱛᱚᱵᱮ ᱚᱰᱚ ᱦᱩᱭ ᱱᱤ ᱠᱩᱞᱤ ᱵᱮᱱᱟ, ᱟᱵᱮᱱᱟᱜ ᱵᱚᱭᱚᱥ ᱫᱚ ᱪᱤᱱᱛᱟ ᱱᱤᱛᱚᱝ? ᱦᱮᱸ? ᱟᱵᱮᱱᱟᱜ ᱵᱚᱭᱚᱥ ᱪᱤᱱᱛᱟ ᱦᱩᱭ ᱟᱠᱟᱱᱟ? ᱵᱚᱭᱚᱥ ᱟᱹᱞᱤᱧᱟᱜ ᱫᱚ 82 ᱚᱵᱟᱭᱮᱱᱟ᱾ ᱱᱮ 83 ᱚᱵᱟ ᱯᱷᱮᱵᱽᱨᱩᱣᱟᱨᱤ ᱚᱵᱟ ᱡᱟᱱ ᱨᱮ᱾ ᱟᱪᱪᱷᱟ, ᱟᱪᱪᱷᱟ, 82, 83᱾ ᱟᱪᱪᱷᱟ, ᱱᱤᱭᱟᱹ ᱟᱵᱤᱱᱟᱜ ᱡᱮ ᱱᱮ ᱫᱮ ᱵᱮᱱᱟ, ᱟᱵᱤᱱᱟᱜ ᱱᱤᱭᱟᱹ ᱵᱚᱭᱚᱥ, ᱦᱩᱰᱤᱧ ᱵᱚᱭᱚᱥ ᱛᱮᱭᱟᱜ ᱱᱤᱭᱟᱹ ᱯᱚᱨᱡᱚᱱᱛᱚ ᱢᱚᱴᱟᱢᱩᱴᱤ ᱠᱟᱱᱟ ᱞᱮᱠᱟ ᱯᱚᱨᱤᱵᱚᱨᱛᱚᱱ ᱦᱩᱭ ᱟᱠᱟᱱᱟ ᱟᱵᱮᱱ ᱢᱚᱱᱮ ᱡᱮᱫᱟ ᱢᱮᱱᱛᱮ? ᱩᱱᱤ ᱫᱚ ᱯᱚᱨᱤᱵᱚᱨᱛᱚᱱ ᱚᱵᱟ ᱠᱟᱱᱟ, ᱟᱹᱞᱤᱧᱟᱜ ᱫᱚ ᱱᱚᱣᱟ ᱚᱲᱟᱜ ᱠᱟ ᱵᱟᱹᱭ ᱠᱟᱱᱟ, ᱟᱨ ᱚᱲᱟᱜ ᱟᱹᱛᱩ ᱟᱹᱛᱩ ᱨᱮ ᱯᱟᱠᱟ ᱵᱟᱹᱭᱩᱜ ᱛᱟᱱᱟ, ᱚᱱᱟ ᱢᱮᱱᱛᱮ ᱥᱮᱥᱮᱱ ᱛᱟᱱᱟ, ᱱᱟ ᱥᱚᱵᱮᱱ ᱠᱚᱣᱟᱜ ᱵᱤᱞᱰᱤᱝ ᱵᱟᱹᱭᱩᱜ ᱛᱟᱱᱟ᱾ ᱟᱨ ᱫᱟᱜ ᱥᱚᱵᱮᱱ ᱚᱲᱟᱜ ᱨᱮ ᱦᱤᱡᱩᱜ ᱛᱟᱱᱟ, ᱵᱤᱡᱽᱞᱤ ᱦᱤᱡᱩᱜ ᱛᱟᱱᱟ᱾ ᱟᱪᱪᱷᱟ᱾ ᱟᱵᱮᱱ ᱠᱮ ᱥᱮᱥ ᱠᱩᱞᱤ ᱡᱮ ᱟᱵᱮᱱ ᱥᱚᱨᱠᱟᱨ ᱛᱟᱨᱮ ᱱᱤᱛᱟᱝ ᱫᱮ ᱵᱷᱟᱨᱚᱛ ᱥᱚᱨᱠᱟᱨ ᱠᱤᱝᱵᱟ ᱱᱤᱭᱟᱹ ᱱᱮᱰᱮ ᱨᱟᱡᱽᱡᱚ ᱥᱚᱨᱠᱟᱨ ᱛᱟᱨᱮ ᱟᱵᱮᱱᱟᱜ ᱱᱤᱭᱟᱹ ᱢᱮᱱᱴᱮᱱ ᱱᱟᱛᱤᱱ ᱛᱮ ᱟᱵᱮᱱᱟᱜ ᱩᱰᱩᱠ ᱞᱮᱠᱟᱛᱮ ᱠᱟᱱᱟ ᱵᱮᱱ ᱢᱮᱱ ᱜᱮ ᱥᱚᱨᱠᱟᱨ ᱛᱮ ᱟᱵᱮᱱᱟᱜ ᱵᱟᱨᱛᱟ? ᱡᱟᱜᱮᱨ ᱟᱠᱟᱫ ᱜᱮᱭᱟ, ᱤᱱᱟᱹ ᱢᱮᱱᱛᱮ ᱥᱟᱸᱰᱟᱠᱟ ᱢᱟᱡᱟ ᱵᱟᱹᱭ ᱠᱮᱫᱟ, ᱫᱟᱜ ᱮ ᱧᱟᱢ ᱠᱮᱫᱟ, ᱚᱲᱟᱜ ᱚᱲᱟᱜ ᱦᱤᱡᱩᱜ ᱛᱟᱦᱮᱱᱟ, ᱵᱤᱡᱽᱞᱤ ᱦᱤᱡᱩᱜ ᱛᱟᱦᱮᱱᱟ, ᱤᱱᱟᱹ ᱠᱚ ᱥᱚᱵᱮᱱ ᱥᱚᱨᱠᱟᱨ ᱮ ᱵᱮᱵᱚᱥᱛᱷᱟ ᱞᱮᱫᱟᱭ᱾ ᱚᱰᱚᱜ ᱠᱤᱪᱷᱩ ᱫᱚᱨᱠᱟᱨᱚᱜᱼᱟ ᱮᱱᱠᱟ ᱟᱵᱮᱱᱟᱜ ᱩᱰᱩᱠ ᱞᱮᱠᱟᱛᱮ ᱱᱤᱛᱚᱝ? ᱚᱰᱚᱜ ᱫᱚ ᱠᱟᱱᱟ᱾ ᱚᱲᱟᱜ ᱠᱚᱫᱚ ᱵᱮᱱᱟᱣ ᱠᱟᱜ ᱥᱮ ᱵᱟᱝ? ᱱᱤᱭᱟᱹ ᱡᱮ ᱚᱲᱟᱜ ᱠᱚ ᱱᱮᱰᱮ ᱜᱮ ᱟᱵᱮᱱ ᱜᱮᱵᱮᱱ ᱵᱟᱭᱛᱟ ᱪᱤ ᱥᱚᱨᱠᱟᱨ? ᱟᱹᱞᱤᱧ ᱜᱮ ᱵᱟᱭᱫᱟ, ᱟᱹᱞᱤᱧ ᱜᱮ ᱵᱟᱭᱫᱟ᱾ ᱟᱪᱪᱷᱟ᱾ ᱟᱹᱞᱤᱧ ᱜᱮ ᱵᱟᱭᱫᱟ᱾ ᱮᱠᱫᱚᱢ ᱯᱟᱠᱟ ᱧᱟᱢᱚᱜ ᱠᱟᱱ ᱢᱮᱱᱛᱮ ᱢᱟᱱᱮ ᱟᱹᱞᱤᱧᱟᱜ ᱠᱚᱢ ᱥᱮ ᱠᱚᱢ ᱦᱩᱲᱤ ᱦᱩᱲᱤ ᱧᱟᱢᱚᱜ ᱠᱟᱱ ᱢᱮᱱᱛᱮ ᱞᱤᱧ ᱠᱟᱡᱤ ᱫᱟ, ᱤᱱᱟᱹ ᱠᱟ ᱦᱩᱭᱩᱜ ᱛᱟᱱᱟ ᱛᱮ ᱟᱯᱮ ᱠᱟᱱᱟᱞᱤᱧ᱾ ᱟᱪᱪᱷᱟ, ᱟᱪᱪᱷᱟ᱾ ᱟᱪᱪᱷᱟ, ᱛᱟᱦᱞᱮ ᱳᱭ ᱤᱭᱟᱹ ᱛᱮᱭᱟᱜ ᱫᱚ, ᱢᱟᱱᱮ, ᱥᱚᱨᱠᱟᱨᱤ ᱛᱮᱭᱟᱜ ᱫᱚ ᱟᱵᱟᱥ ᱡᱳᱡᱚᱱᱟ ᱡᱮᱨᱚᱠᱚᱢ ᱢᱮᱱᱮᱭᱟ ᱠᱚ ᱟᱵᱚᱣᱟᱜ ᱤᱭᱟᱹᱛᱮ, ᱚᱲᱟᱜ ᱠᱚ ᱡᱮ ᱧᱟᱢᱚᱜ ᱛᱟᱱᱟ, ᱤᱱᱟᱹ ᱠᱚ ᱢᱚᱴᱟᱢᱩᱴᱤ ᱟᱹᱛᱩ ᱛᱮᱫᱚ, ᱩᱞᱤ ᱟᱹᱛᱩ ᱨᱮ ᱵᱮᱥ ᱠᱤᱪᱷᱩ ᱠᱚ ᱧᱟᱢ ᱛᱟ, ᱠᱤᱪᱷᱩ ᱠᱤᱪᱷᱩ ᱚᱰᱚᱠ᱾ ᱥᱚᱵᱮᱱ ᱠᱚᱣᱟᱜ ᱚᱲᱟᱜ ᱨᱮ ᱧᱟᱢᱚᱜ ᱛᱟᱱᱟ, ᱥᱚᱵᱮᱱ ᱚᱲᱟᱜ ᱨᱮ ᱧᱟᱢᱚᱜ ᱛᱟᱱᱟ, ᱯᱟᱠᱟ ᱢᱟᱸᱜᱟᱞ᱾ ᱟᱪᱪᱷᱟ, ᱟᱪᱪᱷᱟ᱾ ᱯᱟᱠᱟ ᱚᱲᱟᱜ᱾ ᱟᱨ ᱪᱤᱢᱤᱱ ᱚᱲᱟᱜ, ᱟᱵᱮᱱᱟᱜ ᱞᱮᱠᱟᱛᱮ ᱪᱤᱢᱤᱱ ᱚᱲᱟᱜ ᱱᱤᱛᱚᱜ ᱦᱚᱸ ᱵᱟᱹᱠᱤ ᱢᱮᱱᱟᱜ ᱜᱮᱭᱟ, ᱠᱟᱠᱚ ᱧᱟᱢ ᱛᱟ? ᱤᱱᱟᱹ ᱫᱚ ᱥᱟᱸᱜᱮ ᱜᱮ ᱢᱮᱱᱟᱜᱼᱟ, ᱯᱟᱭᱥᱟ ᱠᱟ ᱧᱟᱢᱚᱜ ᱛᱟᱱᱟ ᱢᱮᱱᱛᱮ ᱠᱟᱠᱚ ᱛᱮᱭᱟᱨ ᱛᱟᱱᱟ᱾ ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ᱾ ᱛᱟᱦᱞᱮ, ᱦᱮᱸ, ᱡᱚᱦᱟᱨ ᱜᱮ, ᱡᱚᱦᱟᱨ ᱜᱮ᱾ ᱵᱤᱨᱥᱟ ᱢᱩᱱᱰᱟ ᱯᱟᱣᱟᱱ ᱫᱷᱟᱹᱨᱛᱤ ᱯᱮ ᱡᱚᱡᱚᱱᱟ, ᱢᱟᱡᱟ ᱢᱟᱡᱟ ᱵᱚ ᱡᱟᱜᱟ ᱡᱟᱱᱟ, ᱢᱟᱡᱟ ᱜᱮᱵᱚ ᱛᱟᱦᱮᱱᱚᱜ ᱠᱟᱱ᱾ ᱟᱪᱪᱷᱟ, ᱴᱷᱤᱠ ᱜᱮᱭᱟ᱾ ᱟᱵᱮᱱ ᱠᱮ ᱡᱚᱦᱟᱨ, ᱟᱵᱮᱱ ᱦᱚᱸ ᱵᱮᱥ ᱛᱟᱦᱮᱸ ᱵᱮᱱ᱾ ᱱᱮᱠᱟ ᱜᱮ ᱦᱮᱡ ᱡᱟᱱ ᱨᱮ ᱦᱚᱲ ᱠᱚ ᱠᱮ ᱩᱫᱩᱵᱟ ᱠᱚᱵᱮᱱ, ᱟᱵᱚᱣᱟᱜ ᱵᱷᱚᱜᱚᱵᱟᱱ ᱵᱤᱨᱥᱟ ᱟᱵᱟᱜ ᱡᱟᱜᱮ ᱟᱠᱚ ᱠᱚ, ᱢᱟᱱᱮ, ᱟᱭᱟᱜ ᱤᱛᱤᱦᱟᱥ ᱠᱚ ᱱᱟᱱᱟᱢ ᱛᱟᱱᱟ, ᱩᱱᱠᱩ ᱠᱮ ᱟᱹᱰᱤ ᱠᱟᱡᱤ ᱠᱟᱛᱮ ᱵᱮᱱ ᱴᱷᱚᱨᱤᱪᱤ ᱠᱚᱣᱟ᱾ ᱢᱟ ᱛᱚᱵᱮ, ᱡᱚᱦᱟᱨ᱾ ᱡᱚᱦᱟᱨ᱾